ᱡᱚᱦᱟᱨ ᱜᱮ ᱡᱚᱛᱚ ᱠᱚ, ᱟᱨ ᱢᱤᱫᱴᱟᱝ ᱢᱤᱱᱤ ᱵᱞᱚᱜ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱛᱮᱦᱮᱧ ᱠᱟᱱᱟ ᱥᱚᱦᱨᱟᱭ ᱦᱟᱜ ᱫᱚᱥᱟᱨ ᱫᱤᱱ, ᱟᱨ ᱛᱮᱦᱮᱧ ᱫᱚ ᱟᱞᱮ ᱫᱟᱠᱟᱭᱮᱫᱼᱟ ᱞᱮ, ᱟᱨ ᱟᱫᱷᱟ ᱦᱚᱲ ᱫᱚ ᱛᱮᱦᱮᱧ ᱫᱚ ᱜᱚᱲᱟ ᱵᱚᱸᱜᱟ ᱦᱚᱸᱠᱚ ᱢᱮᱱᱟ, ᱵᱟᱹᱠᱤ ᱵᱟᱵᱟ ᱟᱨ ᱵᱟᱹᱵᱩ ᱫᱚ ᱱᱚᱰᱮ ᱵᱚᱸᱜᱟᱭᱮᱫᱼᱟ ᱠᱚ ᱦᱟᱺᱰᱤ, ᱟᱨ ᱤᱧ ᱜᱮᱜᱮᱫ ᱠᱟᱹᱱᱟᱹᱧ, ᱪᱤᱠᱟᱹ ᱛᱮᱜᱮ ᱛᱮᱦᱮᱧ ᱢᱟ ᱡᱚᱢ ᱧᱩ ᱠᱟᱱᱟ᱾ ᱟᱨ ᱢᱟᱹᱭᱟᱹ ᱫᱚ ᱟᱬᱜᱟᱛ ᱨᱮᱜᱮ ᱚᱛ ᱨᱮ ᱚᱞ ᱠᱚ ᱮᱦᱚᱵ ᱟᱠᱟᱫᱼᱟᱭ᱾ ᱟᱨ ᱱᱚᱜᱼᱚᱭ ᱛᱟᱨᱟ ᱡᱟᱦᱟᱸ ᱛᱮᱦᱮᱧ ᱥᱤᱢ ᱞᱮ ᱛᱷᱟᱯᱟ ᱠᱮᱫᱮᱭᱟ, ᱩᱱᱤ ᱨᱟᱥᱮ ᱠᱟᱱᱟᱞᱮ᱾ ᱟᱨ ᱤᱥᱤᱱ ᱵᱟᱥᱟᱝ ᱫᱚ ᱤᱧ ᱜᱮ ᱠᱚᱨᱟᱣ, ᱤᱧ ᱫᱚ ᱤᱧᱟᱹᱜ ᱥᱯᱮᱥᱟᱞᱤᱴᱤ ᱯᱟᱱᱤᱨ ᱦᱚᱸ ᱤᱥᱤᱱ ᱟᱠᱟᱫᱟᱹᱧ᱾ ᱱᱚᱜᱼᱚᱭ ᱛᱟᱨᱟ ᱤᱧ ᱩᱢ ᱮᱱᱟᱹᱧ, ᱱᱚᱣᱟ ᱫᱚ ᱦᱚᱨᱚᱜ ᱠᱮᱫᱟᱹᱧ, ᱟᱨ ᱱᱤᱛᱚᱜ ᱡᱚᱡᱚᱢ ᱠᱟᱹᱧ ᱞᱮᱴᱚ, ᱟᱨ ᱤᱱᱟᱹ ᱛᱟᱭᱚᱢ ᱤᱧ ᱡᱚᱢ ᱠᱮᱫᱼᱟ ᱫᱟᱠᱟ᱾ ᱟᱨ ᱪᱚᱞᱚ ᱵᱷᱟᱹᱭ, ᱢᱮ ᱟᱯᱱᱤ ᱣᱟᱞᱤ ᱨᱚᱝᱜᱳᱞᱤ ᱵᱟᱱᱟᱛᱤ ᱦᱩᱸ᱾ ᱛᱚ ᱤᱧ ᱪᱷᱩᱴᱟᱹᱣ ᱮᱱᱟᱹᱧ ᱤᱧᱟᱹᱜ ᱠᱩᱥᱤᱭᱟᱜ ᱨᱚᱝᱜᱳᱞᱤ ᱵᱮᱱᱟᱣ, ᱟᱨ ᱤᱧ ᱵᱟᱹᱧ ᱵᱟᱰᱟᱭᱟ ᱨᱚᱝᱜᱳᱞᱤ ᱵᱮᱱᱟᱣ, ᱟᱞᱚ ᱞᱟᱸᱫᱟᱭᱟᱯᱮ ᱱᱟ ᱦᱳᱭ ᱥᱮ, ᱵᱟᱹᱠᱤ ᱤᱧ ᱫᱚ ᱪᱮᱦᱨᱟ ᱜᱮ ᱧᱮᱞ ᱤᱧ ᱛᱟᱦᱮᱸᱫ᱾ ᱯᱷᱤᱨ ᱟᱹᱭᱩᱵ ᱮᱱᱟ, ᱟᱭᱳ ᱛᱟᱹᱠᱤᱱ ᱱᱤᱛᱚᱝ ᱫᱤᱭᱟᱹᱲᱟ ᱠᱤᱱ ᱥᱟᱡᱟᱣᱮᱫᱼᱟ, ᱱᱤᱛᱚᱝ ᱠᱤᱱ ᱚᱰᱚᱠᱚᱜ ᱞᱟᱹᱜᱤᱫ᱾ ᱛᱚ ᱛᱮᱦᱮᱧᱟᱜ ᱫᱤᱱ ᱫᱚ ᱱᱚᱝᱠᱟ ᱜᱮ ᱡᱚᱢ ᱧᱩ ᱛᱮᱜᱮ ᱞᱮ ᱪᱟᱵᱟ ᱠᱮᱜᱼᱟ᱾ ᱟᱨ ᱱᱤᱛᱚᱝ ᱞᱮ ᱡᱩᱞᱮᱜᱼᱟ ᱵᱟᱹᱛᱤ ᱟᱨ ᱵᱟᱹᱫᱽ ᱠᱚᱞᱮ ᱰᱷᱟᱹᱣ ᱠᱮᱜᱼᱟ᱾ ᱟᱨ ᱡᱚᱛᱚ ᱠᱚᱜᱮ ᱥᱟᱹᱜᱩᱱ ᱥᱚᱨᱦᱟᱭ ᱟᱨ ᱦᱮᱯᱤ ᱫᱤᱣᱟᱞᱤ᱾ ᱟᱨ ᱚᱠᱚᱭ ᱠᱚ ᱠᱩᱱᱟᱹᱢᱤ ᱨᱮᱯᱮ ᱥᱚᱨᱦᱟᱭᱚᱜ ᱠᱟᱱᱟ ᱱᱟᱦᱟᱜ, ᱥᱮᱴᱮᱨᱚᱜ ᱟᱵᱚᱱ ᱡᱚᱛᱚ ᱦᱚᱲ ᱜᱮ᱾ ᱢᱟ ᱛᱚᱵᱮ ᱛᱮᱦᱮᱧᱟᱜ ᱵᱞᱚᱜ ᱫᱚ ᱱᱤᱱᱟᱹᱜ ᱜᱮ᱾ ᱡᱚᱦᱟᱨ ᱜᱮ᱾